ᱥᱟᱹᱲᱤ ᱜᱚᱫᱟᱢ ᱵᱚᱱ ᱦᱮᱡ ᱟᱠᱟᱱᱟ᱾ ᱥᱟᱹᱲᱤ, ᱥᱟᱭᱟ, ᱥᱟᱱᱛᱟᱲ ᱠᱚᱣᱟᱜ ᱴᱨᱟᱰᱤᱥᱚᱱᱟᱞ ᱡᱟᱦᱟᱸ ᱜᱚᱫᱟᱢ ᱵᱟᱫᱽᱲᱟ ᱧᱤᱫᱟᱹ ᱧᱮᱞᱮᱫᱼᱟ ᱵᱚᱱ ᱪᱮ ᱱᱚᱜᱼᱚᱭ᱾ ᱟᱨ ᱱᱚᱝᱠᱟ ᱛᱮ ᱮᱱᱴᱨᱤ ᱫᱚ ᱛᱟᱵᱚᱱ ᱰᱟᱹᱝᱨᱤ ᱠᱚ ᱢᱮᱱᱟᱜ ᱠᱚᱣᱟ, ᱰᱟᱹᱝᱨᱤ ᱠᱚ ᱢᱮᱱᱟᱜ ᱠᱚᱣᱟ ᱱᱟᱦᱟᱜ ᱱᱚᱝᱠᱟ ᱜᱚᱫᱟᱢ ᱨᱮ᱾ ᱱᱚᱣᱟ ᱠᱚᱫᱚ ᱫᱚᱛᱚ ᱯᱮᱱᱴ ᱠᱚᱜᱮ᱾ ᱟᱨ ᱱᱚᱰᱮ ᱠᱚ ᱵᱚᱞᱚ ᱯᱮᱨᱮᱡ ᱟᱠᱟᱱᱟ, ᱵᱚᱞᱚ ᱯᱮᱨᱮᱡ ᱟᱠᱟᱱᱟ ᱠᱚ ᱦᱚᱲ ᱠᱚ᱾ ᱜᱚᱫᱟᱢ ᱠᱟᱱᱟ ᱱᱚᱣᱟ ᱜᱚᱫᱟᱢ, ᱧᱮᱞᱮᱫᱼᱟ ᱯᱮ ᱪᱮ? ᱚᱱᱞᱤ ᱦᱟᱸᱰᱮ᱾ ᱦᱳᱣᱟᱭᱤᱴ ᱵᱟᱞᱟ ᱞᱟᱜᱤᱫ ᱜᱮ᱾ ᱦᱳᱣᱟᱭᱤᱴ ᱵᱟᱞᱟ? ᱯᱩᱸᱰᱟᱜ ᱨᱮᱦᱚᱸ ᱴᱷᱤᱠ ᱜᱮᱭᱟ, ᱡᱟᱦᱟᱸ ᱞᱮᱠᱟ ᱧᱮᱞ ᱧᱚᱜ ᱠᱟᱜ ᱢᱮ᱾ ᱯᱚᱛᱟᱢ ᱥᱟᱹᱲᱤ ᱥᱟᱭᱟ᱾ ᱧᱮᱞᱮᱫᱼᱟ ᱯᱮ ᱛᱚ? ᱭᱟ ᱢᱟ, ᱱᱚᱣᱟ ᱢᱟ ᱠᱚ ᱪᱟᱯᱟᱫ ᱜᱤᱰᱤ ᱟᱠᱟᱫ ᱞᱮᱠᱟ ᱧᱮᱞᱚᱜ ᱠᱟᱱ᱾ ᱫᱟᱫᱟ, ᱪᱟᱯᱟᱫ ᱜᱤᱰᱤ ᱟᱠᱟᱱ ᱞᱮᱠᱟ ᱧᱮᱞᱚᱜ ᱠᱟᱱ ᱫᱚ᱾ ᱥᱟᱵ ᱟᱛᱮ, ᱦᱮᱸ, ᱜᱚᱫᱟᱢ ᱠᱚ ᱧᱮᱞ᱾ ᱪᱟᱯᱟᱫ ᱜᱤᱰᱤ ᱧᱮᱞ ᱧᱚᱜ ᱠᱟᱜ ᱞᱟᱝ ᱯᱟᱪᱮ᱾ ᱵᱟᱞᱟᱝ ᱵᱚᱞᱚ ᱵᱟᱲᱟᱜ ᱠᱟᱱ ᱫᱚ ᱡᱚᱛᱚ ᱫᱤᱱ ᱢᱟ᱾ ᱵᱟᱥ᱾ ᱱᱚᱣᱟ ᱠᱚ ᱢᱮᱱᱟᱜᱼᱟ᱾ ᱵᱟᱝᱟ ᱫᱟᱫᱟ, ᱡᱚᱛᱚᱣᱟᱜ ᱢᱮᱱᱟᱜ ᱜᱮᱭᱟ᱾ ᱱᱚᱜᱼᱚᱭ ᱱᱚᱝᱠᱟ᱾ ᱱᱚᱝᱠᱟ ᱥᱟᱹᱲᱤ ᱜᱚᱫᱟᱢ᱾ ᱥᱟᱹᱲᱤ ᱠᱚ ᱟᱹᱰᱤ ᱜᱟᱱ ᱜᱚᱴᱟ ᱜᱮ᱾ ᱯᱟᱣᱟᱨᱯᱷᱩᱞ ᱦᱟᱱᱟ ᱪᱮᱛᱟᱱ ᱠᱷᱚᱱ ᱠᱚ ᱟᱹᱜᱩᱭᱮᱫᱼᱟ᱾ ᱱᱚᱜᱼᱚᱭ ᱱᱚᱝᱠᱟ ᱜᱚᱫᱟᱢ ᱨᱮ ᱛᱟᱵᱚᱱ ᱧᱤᱫᱟᱹᱭᱮᱱᱟ, ᱡᱟᱦᱟᱸ ᱛᱤᱱᱟᱹᱜ ᱤᱱᱟᱹᱜ ᱠᱚ ᱠᱤᱨᱤᱧᱮᱜᱼᱟ᱾ ᱟᱨ ᱟᱵᱚ ᱢᱟ ᱱᱟᱦᱟᱜ ᱱᱤᱛᱚᱜ ᱫᱷᱟᱨᱟ ᱜᱮᱵᱚᱱ ᱦᱮᱡ ᱟᱠᱟᱱᱟ᱾ ᱜᱚᱫᱟᱢ, ᱵᱟᱫᱽᱲᱟ ᱜᱚᱫᱟᱢ, ᱡᱟᱦᱟᱸ ᱪᱮ ᱥᱟᱹᱲᱤ ᱟᱹᱰᱤ ᱜᱮ ᱪᱟᱯᱟᱫ ᱜᱤᱰᱤ ᱟᱠᱟ ᱠᱚ, ᱦᱮᱸ? ᱦᱮᱸ ᱵᱷᱟᱭ, ᱤᱱᱟᱹᱜ ᱫᱟᱢᱟ ᱵᱟᱝᱟ, 50-60 ᱴᱟᱠᱟ ᱤᱱᱠᱟᱹᱱᱟᱜ᱾ ᱚᱱᱟ ᱠᱤᱨᱤᱧ ᱠᱚ ᱪᱷᱩᱴᱟᱹᱣ ᱟᱠᱟᱱᱟ ᱜᱚᱴᱟ ᱯᱟᱲᱟ᱾ ᱟᱹᱣᱲᱤ ᱜᱮ, ᱟᱹᱣᱲᱤ ᱜᱮ, ᱟᱹᱣᱲᱤ ᱜᱮ᱾ ᱪᱟᱯᱟᱫ ᱜᱤᱰᱤ ᱟᱠᱟᱫ ᱞᱮᱠᱟ ᱠᱚ ᱧᱮᱞᱚᱜ ᱠᱟᱱᱟ᱾